ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱ ᱯᱮ ᱟᱵᱚ ᱱᱚᱣᱟ ᱯᱟᱦᱴᱟ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱡᱮ ᱨᱮᱜᱩᱞᱟᱨᱞᱤ ᱴᱟᱭᱤᱢ ᱢᱮᱱᱴᱮᱱ ᱪᱮᱫᱟᱜ ᱵᱟᱵᱚ ᱫᱟᱲᱮᱭᱟᱜ ᱜᱮᱭᱟ ᱵᱚ᱾ ᱛᱚ ᱚᱱᱟ ᱴᱚᱯᱤᱠ ᱵᱟᱨᱮ ᱛᱮᱜᱮ ᱛᱮᱦᱮᱧᱟᱜ ᱱᱤᱭᱟᱹ ᱵᱷᱤᱰᱤᱭᱳ ᱨᱮ ᱰᱤᱥᱠᱟᱥᱚᱱ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱛᱮᱦᱮᱧ ᱚᱠᱟ ᱴᱚᱯᱤᱠ ᱵᱟᱨᱮ ᱛᱮ ᱥᱮ ᱪᱮᱫ ᱠᱟᱛᱷᱟᱧ ᱞᱟᱹᱭᱫᱟ, ᱥᱮ ᱤᱧ ᱡᱟᱦᱟᱸ ᱠᱟᱛᱷᱟᱧ ᱥᱮᱭᱟᱨᱟ ᱚᱱᱟ ᱠᱟᱛᱷᱟ ᱟᱯᱮ ᱞᱟᱹᱜᱤᱫ ᱛᱤᱱᱟᱹᱜ ᱤᱢᱯᱚᱨᱴᱮᱱᱴ ᱜᱮᱭᱟ, ᱥᱮ ᱡᱟᱦᱟᱸᱭ ᱦᱤᱡᱩᱜ ᱠᱟᱱ ᱱᱟᱣᱟ, ᱦᱤᱡᱩᱜ ᱠᱟᱱ ᱟᱨᱚ ᱟᱭᱢᱟ ᱫᱤᱱ ᱨᱮ ᱤᱱᱠᱟᱹ ᱜᱮ ᱠᱚᱱᱴᱤᱱᱤᱭᱩ ᱵᱷᱤᱰᱤᱭᱳ ᱠᱚ ᱟᱯᱞᱳᱰ ᱞᱟᱹᱜᱤᱫ ᱛᱤᱱᱟᱹᱜ ᱢᱳᱴᱤᱵᱷᱮᱥᱚᱱ ᱮᱢ ᱡᱚᱨᱩᱨᱤ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ, ᱛᱚ ᱟᱵᱚ ᱡᱮᱨᱚᱠᱚᱢ ᱢᱟᱲᱟᱝ ᱥᱮᱫ ᱰᱮᱵᱷᱞᱚᱯ ᱞᱟᱹᱜᱤᱫ ᱪᱮᱥᱴᱟᱭ ᱫᱟᱵᱚ, ᱚᱱᱟ ᱦᱚᱸ ᱵᱟᱵᱚ ᱫᱟᱲᱮᱭᱟᱜ ᱠᱟᱱᱟ ᱴᱷᱤᱠ ᱴᱷᱟᱠ ᱵᱷᱟᱵᱮ᱾ ᱛᱚ ᱟᱹᱰᱤ ᱜᱟᱱ ᱯᱨᱚᱵᱞᱮᱢ ᱟᱵᱚᱣᱟᱜ ᱛᱟᱞᱟᱨᱮ ᱦᱮᱱᱟᱜ ᱜᱮᱭᱟ᱾ ᱛᱚ ᱜᱟᱛᱮ ᱠᱚ, ᱧᱮᱞ ᱯᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜᱤᱧ ᱢᱮᱱᱟ ᱡᱮ ᱟᱵᱚ ᱡᱟᱦᱟᱸ ᱛᱤᱱᱟᱹᱜ ᱜᱮ ᱵᱷᱤᱰᱤᱭᱳ ᱵᱮᱱᱟᱣ ᱫᱟᱵᱚ, ᱟᱵᱚᱣᱟᱜ ᱪᱮᱫ ᱠᱷᱟᱹᱛᱤᱨ ᱛᱮ ᱵᱷᱤᱰᱤᱭᱳ ᱠᱚ ᱨᱮᱜᱩᱞᱟᱨᱞᱤ ᱴᱟᱭᱤᱢ ᱢᱮᱱᱴᱮᱱ ᱵᱟᱵᱚ ᱫᱟᱲᱮᱭᱟᱜ ᱠᱟᱱᱟ ᱵᱚ, ᱥᱮ ᱴᱟᱭᱤᱢ ᱢᱮᱱᱴᱮᱱ ᱮᱫ ᱨᱮᱦᱚᱸ ᱵᱚ, ᱟᱵᱚ ᱢᱮᱱᱴᱮᱱ ᱞᱟᱹᱜᱤᱫ ᱪᱮᱥᱴᱟᱭ ᱫᱟᱵᱚ, ᱮᱱ ᱨᱮᱦᱚᱸ ᱵᱟᱵᱚ ᱫᱟᱲᱮᱭᱟᱜ ᱠᱟᱱᱟ ᱵᱚ᱾ ᱛᱚ ᱪᱮᱫ ᱠᱷᱟᱹᱛᱤᱨ ᱛᱮ ᱵᱟᱵᱚ ᱫᱟᱲᱮᱭᱟᱜ ᱠᱟᱱᱟ, ᱚᱱᱟᱜᱮ ᱛᱮᱦᱮᱧᱟᱜ ᱵᱷᱤᱰᱤᱭᱳ ᱱᱤᱭᱟᱹ ᱠᱚᱭᱮᱠᱴᱤ ᱠᱟᱛᱷᱟᱧ ᱥᱟᱵ ᱨᱟᱠᱟᱵᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱧᱮᱞ ᱯᱮ, ᱯᱷᱟᱥᱴ ᱱᱚᱢᱵᱚᱨ ᱨᱮ ᱡᱩᱫᱤ ᱞᱟᱹᱭᱟᱹᱧ ᱡᱮ ᱪᱮᱫᱟᱜ ᱟᱵᱚ ᱨᱮᱜᱩᱞᱟᱨᱞᱤ ᱢᱮᱱᱴᱮᱱ ᱵᱟᱵᱚ ᱫᱟᱲᱮᱭᱟᱜ ᱠᱟᱱᱟ ᱵᱚ, ᱯᱷᱟᱥᱴ ᱱᱚᱢᱵᱚᱨ ᱨᱮ ᱦᱮᱡ ᱞᱮᱱ ᱜᱤᱧ᱾ ᱯᱷᱟᱥᱴ ᱱᱚᱢᱵᱚᱨ ᱨᱮ ᱡᱩᱫᱤ ᱟᱢ ᱞᱟᱹᱭᱟᱢ ᱡᱮ ᱨᱮᱜᱩᱞᱟᱨᱞᱤ ᱴᱟᱭᱤᱢ ᱢᱮᱱᱴᱮᱱ ᱪᱮᱫᱟᱜ ᱵᱟᱝ ᱫᱟᱲᱮᱭᱟᱜ ᱠᱟᱱᱟᱢ, ᱛᱚ ᱯᱷᱟᱥᱴ ᱱᱚᱢᱵᱚᱨ ᱨᱮ ᱤᱱᱟᱹ ᱠᱟᱛᱷᱟ ᱜᱮ ᱦᱤᱡᱩᱜᱼᱟ ᱡᱮ ᱟᱢ ᱱᱤᱛᱚᱜ ᱥᱟᱵ ᱢᱮ, ᱱᱤᱛᱚᱜ ᱤᱧ ᱵᱷᱤᱰᱤᱭᱳᱧ ᱛᱮᱭᱟᱨᱮᱜᱼᱟ, ᱛᱚ ᱚᱱᱟ ᱵᱷᱤᱰᱤᱭᱳ ᱴᱟᱭᱤᱢ, ᱢᱟᱱᱮ ᱵᱷᱤᱰᱤᱭᱳ ᱡᱮᱧ ᱛᱮᱭᱟᱨᱮᱜᱼᱟ, ᱟᱵᱚᱣᱟᱜ ᱚᱱᱟ ᱢᱚᱱᱮ, ᱢᱚᱱ ᱟᱵᱚᱣᱟᱜ ᱢᱟᱱᱮ ᱫᱩᱨᱵᱚᱞᱚᱜ ᱛᱟᱵᱚᱱᱟ᱾ ᱫᱩᱨᱵᱚᱞᱚᱜ ᱛᱟᱵᱚᱱᱟ ᱚᱱᱮ ᱚᱱᱠᱟ ᱡᱮ ᱥᱟᱵ ᱢᱮ ᱱᱤᱛᱚᱜ ᱤᱧ ᱵᱷᱤᱰᱤᱭᱳ ᱛᱮᱭᱟᱨᱟ, ᱡᱮ ᱛᱮᱭᱟᱨ ᱜᱮ ᱵᱟᱝ ᱥᱟᱱᱟ, ᱦᱮᱸ ᱱᱤᱛᱚᱜ ᱤᱧ ᱵᱟᱝ ᱛᱮᱭᱟᱨᱟ, ᱯᱚᱨᱮᱧ ᱛᱮᱭᱟᱨᱟ, ᱱᱤᱛᱚᱜ ᱫᱚ ᱛᱮᱭᱟᱨ ᱵᱟᱝ ᱛᱮᱭᱟᱨ, ᱴᱟᱭᱤᱢ ᱵᱟᱹᱪᱩᱜᱼᱟ, ᱱᱤᱛᱚᱜ ᱫᱚ ᱦᱟᱯᱮ ᱱᱤᱛᱚᱜ ᱦᱟᱱᱟ ᱠᱟᱹᱢᱤ ᱞᱟᱹᱜᱤᱫ, ᱱᱚᱣᱟ ᱠᱟᱹᱢᱤ ᱞᱟᱹᱜᱤᱫ, ᱱᱤᱛᱚᱜ ᱤᱧ ᱵᱟᱝ ᱛᱮᱭᱟᱨᱟ, ᱢᱚᱱ ᱫᱩᱨᱵᱚᱞ ᱜᱮ ᱵᱩᱡᱷᱟᱹᱜᱼᱟ, ᱢᱚᱱᱮ ᱨᱮ ᱡᱳᱥ ᱜᱮ ᱵᱟᱝ ᱧᱟᱢᱟ᱾ ᱚᱱᱟ ᱠᱷᱟᱹᱛᱤᱨ ᱵᱷᱤᱰᱤᱭᱳ ᱛᱮᱭᱟᱨ ᱜᱮ ᱯᱨᱚᱛᱷᱚᱢ ᱫᱚ ᱵᱟᱝ ᱫᱟᱲᱮᱭᱟᱜᱼᱟᱢ᱾ ᱟᱨ ᱥᱮᱠᱮᱱᱰ ᱱᱚᱢᱵᱚᱨ ᱡᱩᱫᱤ ᱞᱟᱹᱭᱟᱢ, ᱟᱵᱚ ᱡᱮ ᱥᱟᱵ ᱢᱮ ᱡᱟᱦᱟᱱ ᱜᱮ ᱵᱷᱤᱰᱤᱭᱳ ᱛᱮᱭᱟᱨᱮᱜᱼᱟ ᱵᱚ, ᱠᱤᱪᱷᱩ ᱠᱤᱪᱷᱩ ᱦᱚᱲ ᱱᱚᱝᱠᱟ ᱦᱚᱲ ᱢᱮᱱᱟᱜ ᱠᱚᱣᱟ ᱡᱮ ᱤᱧ ᱥᱟᱵ ᱢᱮ ᱱᱤᱛᱚᱜ ᱤᱧ ᱵᱷᱤᱰᱤᱭᱳ ᱛᱮᱭᱟᱨᱤᱧ, ᱢᱟᱱᱮ ᱤᱧᱟᱹᱜ ᱡᱳᱥ ᱢᱮᱱᱟᱜ ᱛᱤᱧ ᱞᱟᱹᱭᱫᱟ ᱱᱤᱛᱚᱜ ᱤᱧ ᱵᱷᱤᱰᱤᱭᱳ ᱛᱮᱭᱟᱨᱟ᱾ ᱠᱤᱪᱷᱩ ᱦᱚᱲ ᱱᱚᱝᱠᱟ ᱢᱮᱱᱟᱜ ᱠᱚᱣᱟ, ᱦᱮᱸ ᱱᱤᱛᱚᱜ ᱫᱚ ᱵᱷᱤᱰᱤᱭᱳ ᱵᱟᱝ ᱛᱮᱭᱟᱨ ᱟᱹᱱᱤᱡᱼᱟ, ᱦᱟᱯᱮ ᱵᱷᱤᱰᱤᱭᱳ ᱠᱚ ᱵᱷᱤᱭᱩᱡᱽ ᱵᱟᱝ ᱦᱤᱡᱩᱜ ᱠᱟᱱᱟ, ᱪᱮᱫ ᱴᱚᱯᱤᱠ ᱞᱤᱭᱮ ᱵᱷᱤᱰᱤᱭᱳ ᱛᱮᱭᱟᱨᱟ, ᱤᱧᱟᱹᱜ ᱵᱷᱤᱰᱤᱭᱳ ᱨᱮ ᱵᱷᱤᱭᱩᱡᱽ ᱜᱮ ᱵᱟᱝ ᱦᱤᱡᱩᱜ ᱠᱟᱱᱟ, ᱪᱮᱫ ᱤᱧ ᱴᱟᱭᱴᱮᱞ ᱨᱤᱧ ᱪᱮᱫ ᱤᱧ ᱚᱞᱟ, ᱚᱠᱟ ᱪᱮᱫ ᱢᱟᱱᱮ ᱚᱠᱟ ᱴᱚᱯᱤᱠ ᱞᱤᱭᱮ ᱥᱮ ᱪᱮᱫ ᱠᱮᱴᱟᱜᱚᱨᱤ ᱨᱮᱱᱟᱜ ᱤᱧ ᱵᱷᱤᱰᱤᱭᱳ ᱠᱚᱨᱟᱣ ᱮᱫᱟ, ᱚᱱᱟ ᱪᱮᱫ ᱠᱮᱴᱟᱜᱚᱨᱤ ᱨᱮᱱᱟᱜ ᱤᱧ ᱵᱷᱤᱰᱤᱭᱳ ᱛᱮᱭᱟᱨᱟ, ᱚᱱᱟ ᱜᱮ ᱟᱡ ᱴᱚᱯᱤᱠ ᱯᱟᱸᱡᱟ ᱵᱟᱭ ᱧᱟᱢᱟ, ᱚᱱᱮ ᱚᱱᱠᱟᱱ ᱦᱚᱸ ᱦᱚᱲ ᱢᱮᱱᱟᱜ ᱠᱚᱣᱟ᱾ ᱚᱱᱮ ᱚᱱᱟ ᱦᱩᱭ ᱠᱟᱱᱟ ᱥᱮᱠᱮᱱᱰ ᱱᱚᱢᱵᱚᱨ ᱨᱮ᱾ ᱟᱨ ᱛᱷᱟᱨᱰ ᱱᱚᱢᱵᱚᱨ ᱨᱮ ᱡᱩᱫᱤ ᱞᱟᱹᱭᱟᱢ, ᱟᱵᱚ ᱡᱟᱦᱟᱸ ᱛᱤᱱᱟᱹᱜ ᱜᱮ ᱠᱨᱤᱭᱮᱴᱟᱨ ᱢᱮᱱᱟᱜ ᱵᱚᱱᱟ ᱥᱮ, ᱵᱮᱥᱤᱨ ᱵᱷᱟᱜᱽ ᱠᱨᱤᱭᱮᱴᱟᱨ ᱜᱮ ᱧᱮᱞᱟᱢ ᱨᱮᱸᱜᱮᱡ ᱜᱮᱭᱟ ᱵᱚ᱾ ᱛᱚ ᱨᱮᱸᱜᱮᱡ ᱜᱮ ᱠᱷᱟᱹᱛᱤᱨ ᱛᱮ ᱪᱤᱠᱟᱹᱜ ᱠᱟᱱᱟ, ᱟᱵᱚ ᱢᱤᱫᱴᱮᱱ ᱥᱮᱫ ᱫᱚ ᱴᱟᱭᱤᱢ ᱵᱟᱵᱚ ᱢᱮᱱᱴᱮᱱ ᱜᱮᱭᱟ, ᱟᱵᱚ ᱮᱴᱟᱜ ᱥᱮᱫ ᱦᱚᱸ ᱴᱟᱭᱤᱢ ᱢᱮᱱᱴᱮᱱ ᱦᱩᱭᱩᱜ ᱠᱟᱱᱟ᱾ ᱟᱵᱚ ᱱᱚᱝᱠᱟ ᱜᱮ ᱢᱟᱱᱮ ᱥᱩᱫᱷᱩ ᱤᱭᱩᱴᱩᱵᱽ ᱯᱞᱟᱴᱯᱷᱚᱨᱢ ᱨᱮᱜᱮ ᱥᱟᱵ ᱫᱚᱦᱚᱭᱟᱢ ᱱᱚᱝᱠᱟ ᱫᱚ ᱵᱟᱝ, ᱟᱨᱚ ᱤᱭᱩᱴᱩᱵᱽ ᱥᱟᱞᱟᱜ ᱦᱚᱸ ᱢᱟᱱᱮ ᱟᱫᱟᱨᱥ ᱡᱟᱦᱟᱸᱴᱟᱜ ᱢᱮᱱᱟᱜᱼᱟ, ᱡᱟᱦᱟᱸ ᱨᱮᱜᱮ ᱟᱢ ᱡᱟᱦᱟᱸ ᱯᱷᱤᱞᱰ ᱨᱮ ᱦᱮᱱᱟᱜᱼᱟ, ᱡᱟᱦᱟᱸ ᱯᱷᱤᱞᱰ ᱨᱮ ᱠᱟᱹᱢᱤ ᱠᱟᱱᱟᱢ, ᱦᱟᱱᱟ ᱯᱷᱤᱞᱰ ᱦᱚᱸ ᱧᱮᱞ ᱦᱩᱭᱩᱜ ᱠᱟᱱ ᱛᱟᱢᱟ ᱥᱮ, ᱦᱟᱱᱟ ᱯᱷᱤᱞᱰ ᱨᱮ ᱧᱮᱞ ᱞᱮᱠᱷᱟᱱ ᱪᱤᱠᱟᱹᱜ ᱠᱟᱱᱟ ᱥᱮ, ᱱᱚᱣᱟ ᱯᱷᱤᱞᱰ ᱩᱱ ᱥᱚᱢᱚᱭ ᱵᱟᱝ ᱵᱷᱚᱡᱟ ᱫᱟᱲᱮᱭᱟᱜ ᱠᱟᱱᱟ, ᱱᱚᱣᱟ ᱯᱷᱤᱞᱰ ᱨᱮ ᱩᱱ ᱥᱚᱢᱚᱭ ᱠᱟᱹᱢᱤᱴᱟᱜ ᱵᱟᱹᱠᱤ ᱛᱟᱦᱮᱱ ᱠᱟᱱᱟ, ᱱᱚᱣᱟ ᱯᱷᱤᱞᱰ ᱨᱮ ᱠᱟᱹᱢᱤᱴᱟᱜ ᱟᱢ ᱵᱟᱝ ᱯᱩᱨᱟᱹᱣ ᱫᱟᱲᱮᱭᱟᱜ ᱠᱟᱱᱟᱢ, ᱛᱚ ᱦᱟᱱᱟ ᱯᱷᱤᱞᱰ ᱨᱮ ᱠᱚᱨᱟᱣ ᱦᱩᱭᱩᱜ ᱛᱟᱵᱚᱱᱟ᱾ ᱛᱚ ᱟᱵᱚ ᱧᱮᱞ ᱢᱮ, ᱟᱵᱚ ᱡᱷᱚᱛᱚ ᱥᱮᱫ ᱜᱮ ᱴᱟᱭᱤᱢ ᱢᱮᱱᱴᱮᱱ ᱦᱩᱭᱩᱜ ᱠᱟᱱᱟ, ᱚᱱᱟ ᱦᱩᱭᱩᱜ ᱠᱟᱱᱟ ᱛᱷᱟᱨᱰ ᱱᱚᱢᱵᱚᱨ᱾ ᱛᱚ ᱤᱱᱟᱹ ᱠᱷᱟᱹᱛᱤᱨ ᱛᱮ ᱟᱵᱚ ᱵᱟᱵᱚ ᱠᱚᱨᱟᱣ ᱫᱟᱲᱮᱭᱟᱜ ᱠᱟᱱᱟ ᱵᱚ᱾ ᱟᱨ ᱯᱷᱳᱨ ᱱᱚᱢᱵᱚᱨ ᱨᱮᱫᱚ ᱟᱢ ᱡᱩᱫᱤ ᱡᱩᱫᱤ ᱧᱮᱞᱟᱢ, ᱵᱮᱥᱤᱨ ᱵᱷᱟᱜᱽ ᱠᱨᱤᱭᱮᱴᱟᱨ ᱜᱮ ᱟᱵᱚ ᱫᱚ ᱨᱮᱸᱜᱮᱡ ᱜᱮᱭᱟ ᱵᱚ, ᱛᱚ ᱟᱵᱚ ᱫᱚ ᱠᱟᱹᱢᱤ ᱠᱟᱛᱮ ᱜᱮ ᱡᱚᱢ ᱜᱮᱭᱟ ᱵᱚ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱦᱮᱸ, ᱠᱟᱹᱢᱤ ᱠᱟᱛᱮ ᱜᱮ ᱡᱚᱢ ᱦᱩᱭᱩᱜ ᱛᱟᱵᱚᱱᱟ, ᱥᱩᱫᱷᱩ ᱤᱭᱩᱴᱩᱵᱽ ᱠᱷᱚᱱ ᱟᱨᱱᱤᱝ ᱟᱵᱚ ᱚᱱᱠᱟ ᱫᱚ ᱵᱟᱝᱟ᱾ ᱛᱚ ᱚᱱᱠᱟ ᱟᱹᱰᱤ ᱟᱭᱢᱟ ᱠᱨᱤᱭᱮᱴᱟᱨ ᱠᱚ ᱢᱮᱱᱟᱜ ᱠᱚᱣᱟ, ᱥᱩᱫᱷᱩ ᱥᱟᱵ ᱢᱮ ᱡᱟᱦᱟᱸᱭ ᱜᱮ ᱪᱮᱱᱮᱞ ᱠᱨᱤᱭᱮᱴ ᱠᱟᱫᱟ ᱠᱚ, ᱱᱤᱛᱚᱜ ᱥᱟᱵ ᱢᱮ ᱪᱮᱱᱮᱞ ᱠᱨᱤᱭᱮᱴ ᱠᱟᱫᱟ ᱠᱚ, ᱢᱟᱲᱟᱝ ᱠᱷᱚᱱᱟᱜ ᱪᱮᱱᱮᱞ ᱠᱨᱤᱭᱮᱴ ᱠᱟᱛᱮ ᱚᱞᱨᱮᱰᱤ ᱤᱭᱩᱴᱩᱵᱽ ᱥᱟᱠᱥᱮᱥ ᱧᱟᱢ ᱠᱟᱫᱟ, ᱱᱩᱠᱩ ᱞᱟᱹᱜᱤᱫ ᱫᱚ ᱵᱟᱝ ᱞᱟᱹᱭ ᱫᱚ᱾ ᱛᱚᱵᱮ ᱡᱟᱦᱟᱸᱭ ᱱᱤᱛᱚᱜ ᱱᱟᱣᱟ ᱜᱮ ᱠᱨᱤᱭᱮᱴ ᱠᱟᱫᱟ ᱠᱚ, ᱱᱩᱠᱩ ᱫᱚ ᱥᱟᱵ ᱢᱮ ᱱᱤᱛᱚᱜ ᱫᱚ ᱪᱤᱠᱟᱹᱭ ᱫᱟᱠᱚ, ᱤᱭᱩᱴᱩᱵᱽ ᱦᱮᱱᱟᱜ ᱛᱟᱠᱚᱣᱟ, ᱟᱨᱚ ᱟᱞᱟᱫᱟ ᱢᱟᱱᱮ ᱟᱞᱟᱫᱟ ᱢᱟᱱᱮ ᱠᱟᱹᱢᱤ ᱠᱟᱱᱟ ᱠᱚ, ᱤᱭᱟᱹᱭ ᱫᱟᱠᱚ, ᱚᱱᱟ ᱠᱷᱟᱹᱛᱤᱨ ᱛᱮ ᱦᱟᱱᱛᱮ ᱠᱟᱹᱢᱤ ᱦᱩᱭᱩᱜ ᱠᱟᱱ ᱛᱟᱠᱚᱣᱟ, ᱛᱚ ᱤᱭᱩᱴᱩᱵᱽ ᱨᱮ ᱠᱟᱹᱢᱤ ᱴᱟᱭᱤᱢ ᱵᱟᱠᱚ ᱮᱢ ᱫᱟᱲᱮᱭᱟᱜ ᱠᱟᱱᱟ ᱠᱚ, ᱤᱱᱟᱹ ᱠᱷᱟᱹᱛᱤᱨ ᱛᱮ ᱨᱮᱜᱩᱞᱟᱨᱞᱤ ᱴᱟᱭᱤᱢ ᱴᱟᱜ ᱦᱚᱸ ᱵᱟᱠᱚ ᱢᱮᱱᱴᱮᱱ ᱫᱟᱲᱮᱭᱟᱜ ᱠᱟᱱᱟ ᱠᱚ᱾ ᱛᱚ ᱟᱨ ᱢᱤᱫᱴᱮᱱ ᱠᱟᱛᱷᱟ, ᱨᱮᱜᱩᱞᱟᱨᱞᱤ ᱴᱟᱭᱤᱢ ᱚᱱᱠᱟ ᱟᱨ ᱯᱷᱤᱯᱛᱷ ᱱᱚᱢᱵᱚᱨ ᱨᱮ ᱡᱩᱫᱤ ᱞᱟᱹᱭᱟ ᱯᱮ ᱡᱮ ᱨᱮᱜᱩᱞᱟᱨᱞᱤ ᱴᱟᱭᱤᱢ ᱚᱠᱚᱭ ᱪᱮᱫᱠᱟᱱ ᱦᱚᱲ ᱵᱟᱠᱚ ᱫᱟᱲᱮᱭᱟᱜ ᱠᱟᱱᱟ ᱠᱚ, ᱱᱚᱝᱠᱟᱱ ᱦᱚᱲ ᱥᱟᱵ ᱢᱮ ᱤᱧ ᱱᱤᱛᱚᱜ ᱤᱧ ᱡᱟᱦᱟᱸ ᱵᱷᱤᱰᱤᱭᱳ ᱠᱚᱨᱟᱣ ᱮᱫᱟ ᱥᱮ, ᱟᱠᱚ ᱚᱱᱟ ᱵᱷᱤᱰᱤᱭᱳ ᱨᱮᱱᱟᱜ ᱴᱚᱯᱤᱠ ᱜᱮ ᱯᱟᱸᱡᱟ ᱵᱟᱠᱚ ᱧᱟᱢᱟ ᱠᱚ, ᱚᱠᱟ ᱴᱚᱯᱤᱠ ᱞᱤᱭᱮ ᱵᱷᱤᱰᱤᱭᱳ ᱠᱚᱨᱟᱣ ᱟᱠᱚ, ᱪᱮᱫ ᱴᱚᱯᱤᱠ ᱞᱤᱭᱮ, ᱚᱱᱠᱟ ᱚᱱᱠᱟᱛᱮ ᱥᱮ ᱟᱹᱰᱤ ᱟᱭᱢᱟ ᱫᱤᱱ ᱜᱮ ᱯᱟᱨᱚᱢᱚᱜ ᱜᱮᱭᱟ, ᱴᱷᱤᱠ ᱢᱟᱱᱮ ᱵᱷᱤᱰᱤᱭᱳ ᱡᱮ ᱟᱯᱞᱳᱰ ᱟᱠᱚ ᱥᱮ ᱚᱱᱟ ᱜᱮ ᱵᱟᱠᱚ ᱫᱟᱲᱮ ᱜᱮᱭᱟ ᱠᱚ᱾ ᱛᱚ ᱢᱤᱫ ᱫᱤᱱ ᱦᱩᱭᱱᱟ, ᱵᱟᱨᱥᱤᱧ ᱦᱩᱭᱱᱟ, ᱱᱚᱝᱠᱟ ᱞᱮᱠᱷᱟᱱ ᱫᱚ ᱵᱟᱝ ᱜᱟᱱᱚᱜᱼᱟ᱾ ᱟᱢ ᱤᱭᱩᱴᱩᱵᱽ ᱨᱮ ᱡᱩᱫᱤ ᱥᱟᱠᱥᱮᱥ ᱧᱟᱢᱟᱢ ᱥᱮ ᱤᱭᱩᱴᱩᱵᱽ ᱨᱮ ᱟᱢ ᱡᱩᱫᱤ ᱵᱷᱤᱰᱤᱭᱳ ᱟᱯᱞᱳᱰ ᱨᱮᱜᱩᱞᱟᱨᱤᱴᱤ ᱴᱟᱭᱤᱢ ᱢᱮᱱᱴᱮᱱ ᱫᱟᱲᱮᱭᱟᱜ ᱟᱢ ᱥᱮ, ᱛᱟᱦᱚᱞᱮ ᱟᱢᱟᱜ ᱜᱮ ᱵᱷᱟᱜᱮ ᱦᱩᱭᱩᱜᱼᱟ, ᱟᱢᱟᱜ ᱪᱮᱱᱮᱞ ᱨᱮᱱᱟᱜ ᱢᱟᱱᱮ ᱤᱢᱯᱨᱮᱥᱚᱱ ᱡᱷᱚᱛᱚ ᱠᱤᱪᱷᱩ ᱜᱮ, ᱟᱢᱟᱜ ᱪᱮᱱᱮᱞ ᱮᱞᱜᱚᱨᱤᱫᱚᱢ ᱡᱷᱚᱛᱚ ᱠᱤᱪᱷᱩ ᱜᱮ ᱟᱢᱟᱜ ᱪᱮᱱᱮᱞ ᱨᱮ ᱚᱞᱨᱮᱰᱤ ᱵᱷᱟᱜᱮ ᱦᱤᱡᱩᱜᱼᱟ᱾ ᱛᱚ ᱟᱢᱟᱜ ᱪᱮᱱᱮᱞ ᱱᱚᱝᱠᱟ ᱨᱮᱜᱩᱞᱟᱨᱤᱴᱤ ᱴᱟᱭᱤᱢ ᱢᱮᱱᱴᱮᱱ ᱞᱮᱠᱷᱟᱱ ᱜᱮ ᱟᱢᱟᱜ ᱪᱮᱱᱮᱞ ᱦᱚᱸ ᱜᱨᱳ ᱨᱮᱱᱟᱜ, ᱚᱴᱳᱢᱮᱴᱤᱠᱞᱤ ᱜᱨᱳ ᱨᱮᱱᱟᱜ ᱢᱤᱫᱴᱤᱡ ᱪᱟᱱᱥ ᱛᱟᱦᱮᱱᱟ᱾ ᱛᱚ ᱜᱟᱛᱮ ᱠᱚ ᱧᱮᱞ ᱯᱮ, ᱟᱨ ᱡᱟᱦᱟᱸᱭ ᱟᱨ ᱢᱤᱫᱴᱤᱡ ᱦᱚᱲ ᱱᱚᱝᱠᱟ ᱦᱮᱱᱟᱜ ᱠᱚᱣᱟ ᱡᱮ ᱨᱮᱜᱩᱞᱟᱨ ᱴᱟᱭᱤᱢ ᱢᱮᱱᱴᱮᱱ ᱢᱟ ᱵᱟᱠᱚ ᱫᱟᱲᱮ ᱜᱮᱭᱟ, ᱵᱟᱠᱚ ᱫᱟᱲᱮ ᱜᱮᱭᱟ᱾ ᱱᱤᱛᱚᱜ ᱤᱧ ᱵᱷᱤᱰᱤᱭᱳ ᱟᱯᱞᱳᱰᱟ, ᱜᱟᱯᱟ ᱤᱧ ᱵᱷᱤᱰᱤᱭᱳ ᱟᱯᱞᱳᱰᱟ, ᱱᱚᱝᱠᱟ ᱢᱚᱱᱳᱵᱷᱟᱵ ᱛᱟᱦᱮᱸ ᱠᱟᱛᱮ ᱨᱮᱦᱚᱸ ᱟᱠᱚ ᱚᱱᱮ ᱚᱱᱠᱟ ᱦᱩᱭᱩᱜ ᱛᱟᱠᱚᱣᱟ ᱡᱮ ᱤᱧ ᱚᱠᱟ ᱴᱚᱯᱤᱠ ᱞᱤᱧ ᱵᱷᱤᱰᱤᱭᱳ ᱠᱚᱨᱟᱭᱟ ᱥᱮ, ᱛᱟᱨᱯᱚᱨ ᱩᱱᱠᱩ ᱵᱟᱠᱚ ᱯᱟᱸᱡᱟ ᱧᱟᱢᱟ᱾ ᱛᱟᱨᱯᱚᱨᱮ ᱦᱟᱱᱟ ᱢᱟᱱᱮ ᱳᱞᱰ ᱴᱚᱯᱤᱠ ᱞᱤᱭᱮ᱾ ᱟᱨ ᱤᱧ ᱥᱚᱵ ᱥᱚᱢᱚᱭ ᱢᱤᱫᱴᱤᱝ ᱠᱟᱛᱷᱟ ᱜᱤᱧ ᱥᱮᱭᱟᱨ ᱟᱯᱮ ᱠᱟᱱᱟ ᱡᱮ ᱟᱯᱮ ᱡᱟᱦᱟᱸ ᱠᱷᱚᱱ ᱜᱮ ᱡᱟᱦᱟᱸ ᱵᱷᱤᱰᱤᱭᱳ ᱛᱮᱭᱟᱨ ᱟᱯᱮ ᱥᱮ ᱡᱟᱦᱟᱸ ᱵᱷᱤᱰᱤᱭᱳ ᱜᱮ ᱦᱚᱭᱛᱳ ᱵᱷᱤᱰᱤᱭᱳ ᱜᱮ ᱵᱟᱝ ᱵᱷᱟᱭᱨᱟᱞᱚᱜ ᱠᱟᱱᱟ ᱥᱮ ᱵᱟᱝ ᱨᱮᱝᱠᱚᱜ ᱠᱟᱱᱟ, ᱛᱚ ᱟᱯᱮ ᱪᱤᱠᱟᱹᱭᱟᱯᱮ ᱥᱮ ᱵᱷᱤᱰᱤᱭᱳ ᱠᱚ ᱡᱚᱠᱷᱚᱱ ᱮᱢᱱᱤ ᱥᱟᱵ ᱢᱮ ᱱᱤᱛᱚᱜ ᱴᱮᱠ ᱨᱤᱞᱮᱴᱮᱰ ᱵᱷᱤᱰᱤᱭᱳ ᱵᱮᱱᱟᱣ ᱮᱫᱟ, ᱴᱮᱠ ᱨᱤᱞᱮᱴᱮᱰ ᱵᱷᱤᱰᱤᱭᱳ ᱵᱮᱱᱟᱣ ᱵᱮᱱᱟᱣ ᱛᱮ ᱟᱯᱮ ᱮᱴᱟᱜ ᱠᱮᱴᱟᱜᱚᱨᱤ ᱨᱮᱱᱟᱜ, ᱢᱟᱱᱮ ᱮᱴᱟᱜ, ᱢᱟᱱᱮ ᱥᱟᱵ ᱢᱮ ᱴᱮᱠ ᱵᱷᱤᱰᱤᱭᱳ ᱵᱮᱱᱟᱣ ᱵᱮᱱᱟᱣ ᱛᱮ ᱱᱤᱭᱩᱡᱽ ᱨᱤᱞᱮᱴᱮᱰ ᱵᱷᱤᱰᱤᱭᱳ ᱵᱮᱱᱟᱣ ᱠᱟᱫᱟ ᱯᱮ, ᱦᱚᱭᱛᱳ ᱱᱤᱭᱩᱡᱽ ᱛᱮ ᱦᱚᱭᱛᱳ ᱵᱷᱤᱰᱤᱭᱳ ᱨᱮᱱᱟᱜ ᱵᱷᱤᱭᱩᱡᱽ ᱦᱚᱸ ᱦᱮᱡ ᱫᱟᱲᱮᱭᱟᱜᱼᱟ, ᱵᱟᱝᱠᱷᱟᱱ ᱫᱚ ᱟᱯᱮ ᱨᱳᱥᱴᱤᱝ ᱴᱟᱭᱤᱯ ᱨᱮᱱᱟᱜ ᱵᱷᱤᱰᱤᱭᱳ ᱵᱮᱱᱟᱣ ᱫᱟᱲᱮᱭᱟᱜᱼᱟ ᱯᱮ, ᱵᱟᱝᱠᱷᱟᱱ ᱦᱟᱹᱱᱤ ᱦᱚᱲ ᱪᱮᱫ ᱵᱷᱤᱰᱤᱭᱳ, ᱢᱟᱱᱮ ᱥᱟᱵ ᱢᱮ ᱢᱤᱫᱴᱤᱡ ᱡᱟᱦᱟᱸᱭ ᱯᱚᱯᱩᱞᱟᱨ ᱤᱭᱩᱴᱩᱵᱟᱨ ᱜᱮ ᱯᱷᱚᱞᱳᱭᱮᱯᱮ, ᱯᱚᱯᱩᱞᱟᱨ ᱤᱭᱩᱴᱩᱵᱟᱨ ᱥᱟᱵ ᱢᱮ ᱟᱨᱚ ᱱᱚᱝᱠᱟ ᱟᱭᱢᱟ ᱤᱭᱩᱴᱩᱵᱟᱨ ᱠᱚ ᱢᱮᱱᱟᱜ ᱠᱚᱣᱟ, ᱱᱩᱠᱩ ᱯᱷᱚᱞᱳ ᱠᱚᱣᱟ ᱯᱮ, ᱱᱩᱠᱩ ᱪᱮᱫ ᱠᱚ ᱠᱟᱛᱷᱟ ᱞᱟᱹᱭ ᱫᱟᱠᱚ, ᱱᱚᱣᱟ ᱠᱟᱛᱷᱟ ᱨᱮᱱᱟᱜ ᱜᱮ ᱥᱟᱵ ᱢᱮ ᱟᱹᱠᱤᱱ ᱦᱚᱭᱛᱳ ᱱᱚᱣᱟ ᱠᱟᱛᱷᱟ ᱨᱮᱱᱟᱜ ᱜᱮ ᱦᱚᱭᱛᱳ ᱵᱟᱨ ᱦᱚᱲ ᱢᱚᱫᱽᱫᱷᱮ ᱫᱚᱱᱫᱚ ᱪᱟᱹᱞᱩᱜ ᱠᱟᱱᱟ ᱥᱮ ᱵᱟᱨ ᱦᱚᱲ ᱢᱚᱫᱽᱫᱷᱮ ᱵᱤᱵᱟᱹᱫ ᱪᱟᱹᱞᱩᱜ ᱠᱟᱱᱟ, ᱱᱩᱠᱤᱱᱟᱜ ᱠᱟᱛᱷᱟ ᱜᱮ ᱟᱯᱮᱭᱟᱜ ᱵᱷᱤᱰᱤᱭᱳ ᱨᱮ ᱟᱯᱮ ᱢᱚᱱ ᱢᱚᱛᱚ ᱠᱟᱛᱮ ᱟᱯᱮᱭᱟᱜ ᱥᱟᱵ ᱨᱟᱠᱟᱵᱟ ᱯᱮ ᱟᱯᱮ ᱵᱷᱤᱰᱤᱭᱳ ᱨᱮ ᱵᱮᱥ, ᱟᱨ ᱵᱟᱝᱠᱷᱟᱱ ᱪᱤᱠᱟᱹᱭᱟ ᱯᱮ ᱥᱮ ᱟᱯᱮ ᱴᱨᱮᱱᱰᱤᱝ ᱴᱚᱯᱤᱠ ᱞᱤᱭᱮ ᱠᱟᱹᱢᱤ ᱯᱮ, ᱴᱨᱮᱱᱰᱤᱝ ᱴᱚᱯᱤᱠ ᱞᱤᱭᱮ ᱠᱟᱹᱢᱤ ᱞᱮᱠᱷᱟᱱ ᱜᱮ ᱵᱮᱥ ᱟᱯᱮ ᱧᱮᱞᱟ ᱯᱮ ᱤᱭᱩᱴᱩᱵᱽ ᱨᱮ ᱵᱷᱤᱰᱤᱭᱳ ᱦᱚᱭ ᱞᱮᱠᱟ ᱵᱷᱟᱭᱨᱟᱞ ᱛᱟᱯᱮ, ᱵᱩᱡᱷᱟᱹᱣ ᱵᱟᱯᱮ ᱫᱟᱲᱮᱭᱟᱜᱼᱟ ᱯᱮ ᱪᱤᱠᱟᱹ ᱠᱟᱛᱮ ᱵᱷᱤᱰᱤᱭᱳ ᱵᱷᱟᱭᱨᱟᱞ ᱠᱟᱱᱟ᱾ ᱟᱯᱮ ᱧᱮᱞ ᱯᱮ ᱱᱤᱛᱚᱜ ᱤᱭᱩᱴᱩᱵᱽ ᱨᱮ ᱟᱹᱰᱤ ᱟᱭᱢᱟ, ᱢᱟᱱᱮ ᱪᱮᱫ ᱤᱧ ᱞᱟᱹᱭᱟ, ᱢᱟᱱᱮ ᱪᱟᱸᱫᱽᱢᱚᱱᱤ ᱠᱷᱚᱱᱟᱜ ᱥᱴᱟᱨᱴ ᱠᱟᱛᱮ ᱵᱟᱥᱮᱱ ᱢᱩᱨᱢᱩ, ᱵᱚᱥᱮᱱ ᱢᱩᱨᱢᱩ ᱠᱷᱚᱱᱟᱜ ᱟᱹᱰᱤ ᱟᱭᱢᱟ ᱤᱭᱩᱴᱩᱵᱽ ᱢᱟᱱᱮ ᱦᱚᱲ ᱜᱮ ᱢᱟᱱᱮ ᱪᱤᱠᱟᱹᱭᱮᱱᱟ ᱠᱚ ᱩᱱᱠᱩ ᱟᱠᱚ ᱢᱤᱫ, ᱢᱟᱱᱮ ᱟᱠᱚ ᱡᱟᱦᱟᱸ ᱪᱤᱠᱟᱹᱭᱮᱱᱟ ᱠᱚ, ᱟᱨ ᱠᱤᱪᱷᱩ ᱟᱭᱢᱟ ᱦᱚᱲ ᱪᱤᱠᱟᱹ ᱠᱮᱫᱟ ᱠᱚ, ᱩᱱᱠᱩᱣᱟᱜ ᱤᱭᱟᱹᱛᱮ ᱵᱷᱤᱰᱤᱭᱳ ᱵᱮᱱᱟᱣ ᱠᱟᱛᱮ ᱠᱚ ᱱᱩᱠᱩᱣᱟᱜ ᱪᱮᱱᱮᱞ ᱦᱚᱸ ᱜᱨᱳᱭᱮᱱ ᱛᱟᱠᱚᱣᱟ, ᱢᱟᱱᱮ ᱴᱚᱯᱤᱠ ᱦᱚᱸ ᱵᱷᱟᱭᱨᱟᱞ ᱮᱱ ᱛᱟᱠᱚᱣᱟ, ᱟᱨ ᱟᱠᱚᱣᱟᱜ ᱢᱟᱱᱮ ᱢᱚᱱᱤᱴᱟᱭᱡᱮᱥᱚᱱ ᱚᱱ ᱠᱮᱫ ᱛᱟᱠᱚᱣᱟ, ᱢᱟᱱᱮ ᱦᱟᱱᱠᱩᱣᱟᱜ ᱤᱭᱟᱹ ᱠᱷᱟᱹᱛᱤᱨ ᱛᱮ ᱱᱩᱠᱩᱣᱟᱜ ᱤᱭᱟᱹ ᱯᱷᱟᱭᱫᱟ ᱞᱩᱴᱟᱹ ᱠᱮᱫᱟ ᱠᱚ ᱢᱤᱫ ᱴᱟᱭᱤᱯ ᱦᱚᱲ᱾ ᱛᱚ ᱟᱯᱮ ᱚᱱᱮ ᱚᱱᱠᱟ ᱨᱤᱞᱮᱴᱮᱰ ᱠᱟᱱᱟ᱾ ᱤᱱᱟᱹ ᱥᱟᱵ ᱢᱮ ᱱᱤᱛᱚᱜ ᱡᱟᱦᱟᱸ ᱴᱚᱯᱤᱠ ᱞᱟᱹᱜᱤᱫ ᱵᱷᱤᱰᱤᱭᱳ ᱠᱚᱨᱟᱭᱟ, ᱥᱟᱵ ᱢᱮ ᱤᱧ ᱡᱟᱦᱟᱸᱭᱟᱜ ᱴᱚᱯᱤᱠ ᱞᱤᱭᱮ ᱜᱮ, ᱥᱟᱵ ᱢᱮ ᱪᱟᱸᱫᱽᱢᱩᱱᱤ ᱞᱤᱭᱮ ᱜᱮ ᱤᱧ ᱡᱩᱫᱤ ᱵᱷᱤᱰᱤᱭᱳᱧ ᱵᱮᱱᱟᱭᱟ, ᱛᱚ ᱩᱱᱤ ᱞᱤᱭᱮ ᱡᱚᱠᱷᱚᱱ ᱵᱷᱤᱰᱤᱭᱳ, ᱩᱱᱤᱭᱟᱜ ᱰᱤᱴᱮᱞᱥ ᱤᱧ ᱵᱟᱲᱟᱭ ᱦᱩᱭᱩᱜ ᱛᱤᱧᱟᱹ, ᱵᱟᱲᱟᱭ ᱠᱟᱛᱮ ᱫᱚ ᱵᱷᱤᱰᱤᱭᱳ ᱦᱚᱲ ᱠᱚ ᱵᱟᱲᱟᱭ ᱦᱩᱭᱩᱜ ᱛᱤᱧᱟᱹ, ᱤᱧ ᱩᱱᱤᱭᱟᱜ ᱥᱚᱢᱵᱚᱱᱫᱷᱮ ᱨᱤᱥᱟᱨᱪ ᱠᱟᱛᱮ ᱯᱩᱨᱟᱹ ᱴᱷᱤᱠ ᱴᱷᱟᱠ ᱵᱷᱟᱵᱮ ᱱᱚᱞᱮᱡᱽ ᱤᱭᱟᱹ ᱠᱟᱛᱮ ᱛᱟᱨᱯᱚᱨ ᱛᱚ ᱢᱤᱫᱴᱤᱡ ᱵᱷᱤᱰᱤᱭᱳ ᱵᱮᱱᱟᱣ ᱦᱩᱭᱩᱜ ᱛᱤᱧᱟᱹ ᱥᱮ ᱵᱟᱝ? ᱡᱟᱦᱟᱸ ᱢᱟᱱ ᱛᱟᱦᱟᱸ ᱠᱟᱛᱷᱟ ᱞᱟᱹᱭ ᱞᱟᱹᱜᱤᱫ ᱞᱮᱠᱷᱟᱱ ᱚᱱᱠᱟ ᱦᱚᱸᱛᱚ ᱵᱟᱝ ᱦᱩᱭᱩᱜᱼᱟ᱾ ᱛᱚ ᱩᱱᱤ ᱥᱚᱢᱵᱚᱱᱫᱷᱮ ᱨᱤᱥᱟᱨᱪ ᱠᱟᱛᱮ ᱢᱤᱫᱴᱤᱡ ᱵᱷᱤᱰᱤᱭᱳ ᱚᱞᱨᱮᱰᱤ, ᱢᱟᱱᱮ ᱚᱠᱟ ᱥᱟᱵ ᱢᱮ ᱛᱮᱦᱮᱧᱟᱜ ᱵᱷᱤᱰᱤᱭᱳ ᱨᱮ ᱡᱩᱫᱤ ᱛᱮᱦᱮᱧᱟᱜ ᱡᱟᱦᱟᱱ ᱵᱷᱤᱰᱤᱭᱳ ᱵᱷᱟᱭᱨᱟᱞ ᱪᱟᱞᱟᱜ ᱠᱟᱱᱟ, ᱚᱱᱟ ᱴᱚᱯᱤᱠ ᱵᱟᱨᱮᱛᱮ ᱟᱢ ᱡᱩᱫᱤ ᱛᱮᱦᱮᱧ ᱜᱮᱢ ᱵᱷᱤᱰᱤᱭᱳ ᱵᱮᱱᱟᱣ ᱥᱮ, ᱛᱟᱦᱚᱞᱮ ᱟᱢ ᱡᱚᱠᱷᱚᱱ ᱜᱮᱢ ᱴᱟᱭᱤᱢ ᱧᱟᱢᱟ, ᱛᱮᱦᱮᱧ ᱢᱚᱫᱽᱫᱷᱮ ᱜᱮ ᱡᱩᱫᱤ ᱟᱢ ᱵᱷᱤᱰᱤᱭᱳ ᱵᱮᱱᱟᱣ ᱫᱟᱲᱮᱭᱟᱜ ᱟᱢ ᱥᱮ ᱟᱨ ᱚᱱᱟ ᱟᱯᱞᱳᱰ ᱦᱚᱸᱢ ᱫᱟᱲᱮᱭᱟᱜ ᱠᱟᱱᱟ ᱥᱮ, ᱛᱮᱦᱮᱧ ᱢᱚᱫᱽᱫᱷᱮ ᱜᱮ ᱚᱱᱟ ᱵᱷᱤᱰᱤᱭᱳ ᱫᱚ ᱵᱷᱟᱭᱨᱟᱞ ᱟᱠᱟᱱ ᱛᱟᱢ ᱜᱮᱭᱟ᱾ ᱟᱢ ᱥᱮᱭ ᱥᱮ ᱴᱮᱜ ᱮᱢ ᱠᱮᱫ ᱵᱟᱝ ᱮᱢ ᱠᱮᱫ, ᱟᱢ ᱡᱩᱫᱤ ᱢᱟᱱᱮ ᱴᱨᱮᱱᱰᱤᱝ ᱥᱮ ᱵᱷᱟᱭᱨᱟᱞ ᱴᱚᱯᱤᱠ ᱞᱤᱭᱮᱢ ᱠᱟᱹᱢᱤᱭᱟ ᱥᱮ, ᱚᱵᱚᱥᱥᱳᱭ ᱚᱱᱟ ᱵᱷᱤᱰᱤᱭᱳ ᱫᱚ ᱱᱤᱛᱚᱜ ᱜᱮ ᱵᱷᱟᱭᱨᱟᱞ᱾ ᱟᱢ ᱡᱩᱫᱤ ᱞᱟᱹᱭᱟᱢ ᱵᱟᱝᱟ ᱵᱟᱝ ᱵᱷᱟᱭᱨᱟᱞ, ᱚᱱᱠᱟ ᱫᱚ ᱵᱟᱝ᱾ ᱟᱢ ᱡᱩᱫᱤ ᱵᱷᱤᱰᱤᱭᱳ, ᱟᱨ ᱢᱤᱫᱴᱤᱡ ᱠᱟᱛᱷᱟ ᱞᱟᱹᱭ, ᱟᱯᱮ ᱥᱮ ᱞᱟᱹᱭ ᱫᱚᱦᱚ ᱟᱯᱮ ᱜᱮ, ᱟᱯᱮ ᱡᱩᱫᱤ ᱵᱷᱤᱰᱤᱭᱳ ᱵᱟᱝ ᱵᱷᱟᱭᱨᱟᱞ ᱠᱟᱱᱟ ᱥᱮ, ᱪᱤᱠᱟᱹ ᱯᱮ ᱵᱟᱲᱟᱭᱟ ᱥᱮ, ᱟᱯᱮᱭᱟᱜ ᱱᱤᱡᱮᱨᱟᱜ ᱵᱷᱤᱰᱤᱭᱳ ᱜᱮ ᱥᱮ ᱵᱮᱥᱤ ᱵᱟᱝ ᱥᱟᱨᱪ ᱠᱟᱛᱮ ᱵᱮᱥᱤ ᱵᱟᱝ, ᱟᱯᱮ ᱡᱩᱫᱤ ᱵᱟᱝ ᱢᱚᱱᱤᱴᱟᱭᱡᱮᱥᱚᱱ ᱚᱱ ᱜᱮᱭᱟ, ᱛᱚ ᱢᱚᱱᱤᱴᱟᱭᱡᱮᱥᱚᱱ ᱡᱩᱫᱤ ᱚᱱ ᱠᱟᱱ ᱠᱷᱟᱱ ᱛᱟᱦᱚᱞᱮ ᱥᱟᱨᱪ ᱠᱟᱛᱮ ᱵᱟᱝ ᱧᱮᱞ ᱟᱯᱮ᱾ ᱡᱩᱫᱤ ᱢᱚᱱᱤᱴᱟᱭᱡᱮᱥᱚᱱ ᱵᱟᱝ ᱚᱱ ᱠᱟᱱ ᱛᱟᱯᱮ, ᱛᱟᱦᱚᱞᱮ ᱟᱯᱮ ᱱᱤᱡᱮᱨᱟᱜ ᱵᱷᱤᱰᱤᱭᱳ ᱜᱮ ᱵᱮᱥᱤ ᱵᱟᱝ 10 ᱛᱷᱮᱠᱮ 20 ᱛᱷᱮᱠᱮ 25 ᱵᱟᱨ ᱱᱚᱝᱠᱟ ᱟᱯᱮ ᱧᱮᱞ ᱯᱮ ᱥᱮ, ᱟᱯᱮ ᱡᱩᱫᱤ ᱚᱱᱟ ᱵᱷᱤᱰᱤᱭᱳ ᱜᱮ ᱧᱮᱞ ᱟᱯᱮ ᱥᱮ 10, 20, 25 ᱵᱟᱨ, ᱟᱯᱮ ᱧᱮᱞ ᱟᱯᱮ ᱚᱱᱟ ᱵᱷᱤᱰᱤᱭᱳ ᱫᱚ ᱚᱞᱨᱮᱰᱤ ᱴᱨᱮᱱᱰᱤᱝ ᱪᱟᱞᱟᱜ, ᱚᱱᱟ ᱵᱷᱟᱭᱨᱟᱞ ᱩᱛᱟᱹᱨᱚᱜᱼᱟ᱾ ᱴᱨᱮᱱᱰᱤᱝ ᱨᱮᱫᱚ ᱵᱟᱝ ᱦᱤᱡᱩᱜ ᱨᱮᱦᱚᱸ ᱴᱷᱤᱠ ᱜᱮᱭᱟ, ᱛᱚᱵᱮ ᱫᱷᱤᱨᱮ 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 ᱚᱱᱟ ᱵᱷᱤᱰᱤᱭᱳ ᱫᱚ ᱥᱟᱨᱪ ᱨᱮᱝᱠ ᱨᱮ ᱦᱤᱡᱩᱜᱼᱟ ᱟᱨ ᱵᱷᱟᱭᱨᱟᱞ ᱦᱚᱸ ᱵᱷᱟᱭᱨᱟᱞ ᱫᱟᱲᱮᱭᱟᱜᱼᱟ ᱚᱱᱟ ᱵᱷᱤᱰᱤᱭᱳ ᱫᱚ᱾ ᱛᱚ ᱱᱚᱝᱠᱟ ᱠᱟᱛᱮ ᱜᱮ ᱵᱷᱤᱰᱤᱭᱳ ᱠᱚᱫᱚ ᱵᱷᱟᱭᱨᱟᱞ ᱜᱮᱭᱟ᱾ ᱛᱚ ᱜᱟᱛᱮ ᱠᱚ ᱧᱮᱞ ᱯᱮ, ᱟᱵᱚ ᱟᱭᱢᱟ ᱦᱚᱲ ᱠᱚ ᱢᱮᱱᱟᱜ ᱠᱚᱣᱟ, ᱟᱭᱢᱟ ᱵᱷᱤᱭᱩᱣᱟᱨ ᱥᱟᱵᱥᱠᱨᱟᱭᱵᱟᱨ ᱠᱚ ᱢᱮᱱᱟᱜ ᱠᱚᱣᱟ, ᱤᱧ ᱟᱢ ᱞᱮᱠᱟᱱ ᱟᱨᱚ ᱟᱭᱢᱟ ᱠᱨᱤᱭᱮᱴᱟᱨ ᱦᱮᱱᱟᱜ ᱠᱚᱣᱟ, ᱡᱚᱛᱚ ᱜᱮ ᱢᱮᱱᱟᱜ ᱠᱚᱣᱟ᱾ ᱡᱚᱛᱚ ᱟᱵᱚᱣᱟᱜ ᱤᱭᱩᱴᱩᱵᱽ ᱪᱮᱱᱮᱞ ᱠᱚᱫᱚ ᱥᱮᱨᱚᱠᱚᱢ ᱢᱟᱱᱮ ᱮᱴᱟᱜ ᱞᱮᱝᱜᱩᱭᱮᱡᱽ ᱠᱷᱚᱱ ᱫᱚ ᱟᱵᱚᱣᱟᱜ ᱤᱭᱩᱴᱩᱵᱽ ᱪᱮᱱᱮᱞ ᱫᱚ ᱢᱟᱱᱮ ᱪᱮᱛᱟᱱ ᱥᱮᱫ ᱫᱚ ᱵᱟᱝ ᱰᱮᱵᱷᱞᱚᱯ ᱠᱟᱱᱟ, ᱞᱟᱛᱟᱨ ᱥᱮᱫ, ᱞᱟᱛᱟᱨ ᱨᱮᱜᱮ ᱢᱮᱱᱟᱜ ᱜᱮᱭᱟ᱾ ᱛᱚ ᱢᱟᱲᱟᱝ ᱥᱮᱫ ᱟᱜᱟᱢᱤ ᱫᱤᱱ ᱪᱟᱞᱟᱜ ᱤᱧ ᱦᱚᱸᱧ ᱵᱩᱡᱷᱟᱹᱣ ᱫᱟᱲᱮ ᱠᱟᱫᱟ᱾ ᱛᱚ ᱧᱮᱞ ᱢᱮ, ᱪᱟᱞᱟᱜ ᱢᱤᱫ ᱫᱤᱱ ᱨᱮᱫᱚ ᱥᱟᱠᱥᱮᱥ ᱚᱠᱚᱭ ᱦᱚᱸ ᱵᱟᱭ ᱧᱟᱢ ᱜᱮᱭᱟ᱾ ᱛᱚ ᱪᱟᱞᱟᱜ ᱱᱚᱝᱠᱟ ᱫᱷᱤᱨᱮ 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 ᱠᱟᱛᱮ ᱜᱨᱳᱜ ᱜᱮᱭᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱟᱯᱮᱭᱟᱜ ᱢᱚᱱᱮ ᱨᱮ ᱡᱟᱦᱟᱸ ᱟᱥ ᱠᱩᱠᱢᱩ ᱢᱮᱱᱟᱜᱼᱟ, ᱚᱱᱟ ᱟᱯᱮ ᱥᱟᱵ ᱫᱚᱦᱚ ᱠᱟᱜ ᱯᱮ ᱛᱟᱯᱮ᱾ ᱛᱚ ᱢᱤᱫ ᱫᱤᱱ ᱨᱮᱫᱚ ᱡᱟᱦᱟᱸ ᱨᱮᱜᱮᱢ, ᱡᱟᱦᱟᱸ ᱯᱷᱤᱞᱰ ᱨᱮᱜᱮᱢ ᱪᱟᱞᱟᱣ ᱥᱮ, ᱢᱤᱫ ᱫᱤᱱ ᱨᱮᱫᱚ ᱟᱢ ᱥᱟᱠᱥᱮᱥ ᱵᱟᱝ ᱧᱟᱢ ᱜᱮᱭᱟ᱾ ᱱᱚᱰᱮ ᱟᱢ ᱠᱟᱹᱢᱤ ᱠᱟᱹᱢᱤ ᱛᱮ ᱟᱢ ᱥᱟᱠᱥᱮᱥ ᱮᱢ ᱧᱟᱢᱟ᱾ ᱛᱚ ᱱᱤᱛᱚᱜ ᱥᱟᱠᱥᱮᱥ ᱵᱟᱝ ᱧᱟᱢᱚᱜ ᱠᱟᱱᱟ, ᱯᱚᱨᱮ ᱵᱟᱝ ᱧᱟᱢᱚᱜᱼᱟ ᱥᱮ ᱟᱨᱚ ᱯᱷᱤᱪᱟᱨ ᱥᱮ ᱵᱟᱝ ᱧᱟᱢᱚᱜᱼᱟ, ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ᱾ ᱛᱚ ᱟᱢ ᱡᱟᱦᱟᱸ ᱡᱩᱫᱤ ᱠᱟᱹᱢᱤ ᱠᱟᱱ ᱠᱷᱟᱱ ᱥᱮ, ᱟᱢᱟᱜ ᱢᱚᱱᱮ ᱨᱮ ᱡᱩᱫᱤ ᱟᱥᱟ ᱠᱩᱠᱢᱩ ᱡᱷᱚᱛᱚᱣᱟᱜ ᱡᱩᱫᱤ ᱢᱮᱱᱟᱜ ᱛᱟᱢᱟ ᱥᱮ, ᱟᱢ ᱴᱷᱤᱠ ᱴᱷᱟᱠ ᱵᱷᱟᱵᱮ ᱡᱩᱫᱤ ᱠᱟᱹᱢᱤ ᱫᱟᱲᱮᱭᱟᱜ ᱠᱟᱱᱟᱢ ᱥᱮ, ᱦᱚᱞᱟ ᱜᱮ ᱡᱩᱫᱤ ᱴᱷᱤᱠ ᱴᱷᱟᱠ ᱵᱷᱟᱵᱮ ᱠᱚᱱᱴᱤᱱᱤᱭᱩ ᱠᱟᱹᱢᱤ ᱫᱟᱲᱮᱭᱟᱜ ᱠᱟᱱᱟᱢ ᱥᱮ, ᱛᱟᱦᱚᱞᱮ ᱟᱢ ᱚᱵᱚᱥᱥᱳᱭ ᱡᱟᱦᱟᱸ ᱯᱷᱤᱞᱰ ᱨᱮᱜᱮᱢ ᱠᱟᱹᱢᱤ, ᱟᱢ ᱚᱵᱚᱥᱥᱳᱭ ᱱᱚᱰᱮ ᱥᱟᱠᱥᱮᱥ ᱮᱢ ᱧᱟᱢᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱟᱯᱮ ᱨᱮᱜᱩᱞᱟᱨᱤᱴᱤ ᱴᱟᱭᱤᱢ ᱢᱮᱱᱴᱮᱱ ᱯᱮ, ᱟᱨ ᱤᱱᱟᱹ ᱠᱚ ᱠᱷᱟᱹᱛᱤᱨ ᱛᱮᱜᱮ ᱟᱵᱚ ᱨᱮᱜᱩᱞᱟᱨᱤᱴᱤ ᱴᱟᱭᱤᱢ ᱢᱮᱱᱴᱮᱱ ᱵᱟᱵᱚ ᱫᱟᱲᱮᱭᱟᱜ ᱠᱟᱱᱟ᱾ ᱛᱚ ᱨᱮᱜᱩᱞᱟᱨᱤᱴᱤ ᱴᱟᱭᱤᱢ ᱢᱮᱱᱴᱮᱱ ᱫᱚ ᱡᱚᱛᱚ ᱦᱚᱲ ᱜᱮ ᱵᱟᱵᱚ ᱫᱟᱲᱮᱭᱟᱜ ᱜᱮᱭᱟ ᱵᱚ᱾ ᱛᱚᱵᱮ ᱪᱮᱥᱴᱟᱭ ᱯᱮ ᱨᱮᱜᱩᱞᱟᱨᱤᱴᱤ ᱴᱟᱭᱤᱢ ᱢᱮᱱᱴᱮᱱ ᱟᱨ ᱤᱭᱩᱴᱩᱵᱽ ᱨᱮ ᱴᱟᱭᱤᱢ ᱮᱢ ᱨᱮᱱᱟᱜ, ᱡᱮᱦᱮᱛᱩ ᱟᱯᱮ ᱤᱭᱩᱴᱩᱵᱽ ᱯᱟᱨᱴ ᱴᱟᱭᱤᱢ ᱦᱟᱛᱟᱣ ᱠᱟᱫᱟ ᱯᱮ ᱥᱮ ᱯᱷᱩᱞ ᱴᱟᱭᱤᱢ, ᱚᱱᱟ ᱫᱚ ᱟᱯᱮᱭᱟᱜ ᱩᱯᱚᱨ ᱨᱮ ᱰᱤᱯᱮᱱᱰ ᱠᱟᱱᱟ᱾ ᱛᱚ ᱤᱧ ᱫᱚ ᱟᱯᱮᱧ ᱥᱟᱡᱮᱥᱴ ᱯᱮᱭᱟ, ᱟᱯᱮ ᱨᱮᱜᱩᱞᱟᱨᱤᱴᱤ ᱵᱟᱯᱮ ᱫᱟᱲᱮ ᱨᱮᱦᱚᱸ ᱯᱮ, ᱟᱯᱮ ᱤᱭᱩᱴᱩᱵᱽ ᱫᱚ ᱯᱟᱨᱴ ᱴᱟᱭᱤᱢ ᱦᱟᱛᱟᱣ ᱯᱮ, ᱪᱮᱫᱟᱜ ᱥᱮ ᱮᱴᱟᱜ ᱠᱟᱹᱢᱤ ᱦᱚᱸᱛᱚ ᱧᱮᱞ ᱦᱩᱭᱩᱜ ᱛᱟᱵᱚᱱᱟ, ᱡᱷᱚᱛᱚ ᱜᱮ ᱢᱮᱱᱴᱮᱱ ᱦᱩᱭᱩᱜ ᱛᱟᱵᱚᱱᱟ᱾ ᱛᱚ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱨᱮᱜᱩᱞᱟᱨᱤᱴᱤ ᱴᱟᱭᱤᱢ ᱢᱮᱱᱴᱮᱱ ᱯᱮ, ᱥᱚᱯᱛᱟᱦᱚ ᱨᱮ ᱢᱤᱫᱴᱤᱝ ᱵᱷᱤᱰᱤᱭᱳ ᱟᱯᱞᱳᱰ ᱟᱯᱮ, ᱱᱚᱝᱠᱟ ᱫᱚ ᱵᱟᱝᱟ, ᱥᱚᱯᱛᱟᱦᱚ ᱨᱮ ᱟᱯᱮ 7 ᱰᱮ ᱢᱮᱱᱟᱜᱼᱟ, 7 ᱰᱮ ᱢᱚᱫᱽᱫᱷᱮ ᱟᱯᱮ ᱵᱟᱨᱥᱤᱧ ᱠᱤ ᱯᱮ ᱢᱟᱦᱟ, ᱯᱩᱱ ᱢᱟᱦᱟ ᱵᱷᱤᱰᱤᱭᱳ ᱫᱚ ᱟᱯᱞᱳᱰ ᱦᱩᱭᱩᱜ ᱛᱟᱯᱮ ᱜᱮᱭᱟ, ᱢᱤᱫ ᱫᱤᱱ ᱪᱷᱟᱲᱟ ᱠᱤ ᱵᱟᱨᱥᱤᱧ ᱪᱷᱟᱲᱟ ᱟᱯᱞᱳᱰ ᱯᱮ, ᱵᱟᱠᱷᱟᱱ ᱟᱯᱮ ᱡᱩᱫᱤ ᱢᱤᱫ ᱫᱷᱟᱣ ᱨᱮ ᱮᱠᱫᱚᱢ 5 ᱰᱮ ᱞᱚᱝ ᱞᱚᱝ ᱰᱮ ᱜᱮᱯ ᱟᱯᱮ, ᱛᱟᱦᱚᱞᱮ ᱥᱮ ᱪᱮᱱᱮᱞ ᱤᱢᱯᱨᱮᱥᱚᱱ ᱟᱯᱮ ᱥᱟᱵ ᱢᱮ ᱥᱮ ᱟᱢ ᱡᱮ ᱨᱮᱜᱩᱞᱟᱨᱤᱴᱤ, ᱟᱢ ᱡᱮ ᱢᱤᱫᱴᱤᱝ ᱵᱷᱤᱰᱤᱭᱳᱢ ᱛᱮᱭᱟᱨᱟ ᱥᱮ ᱟᱢᱨᱮᱱ ᱥᱟᱵᱥᱠᱨᱟᱭᱵᱟᱨ, ᱟᱢᱨᱮᱱ ᱚᱰᱤᱭᱮᱱᱥ ᱟᱢ ᱢᱟ ᱴᱷᱤᱠᱟᱹ ᱠᱟᱜ ᱢᱮᱭᱟ ᱠᱚ, ᱟᱢ ᱡᱮ ᱵᱷᱤᱰᱤᱭᱳ ᱵᱮᱱᱟᱣ ᱫᱟᱢ, ᱟᱢ ᱡᱩᱫᱤ ᱨᱮᱜᱩᱞᱟᱨ ᱴᱟᱭᱤᱢ ᱢᱮᱱᱴᱮᱱ ᱵᱟᱝ ᱫᱟᱲᱮᱭᱟᱜ ᱜᱮᱭᱟᱢ ᱥᱮ, ᱛᱟᱦᱚᱞᱮ ᱟᱢᱨᱮᱱ ᱥᱟᱵᱥᱠᱨᱟᱭᱵᱟᱨ ᱠᱚ ᱞᱟᱹᱜᱤᱫ ᱴᱷᱤᱠ ᱨᱮᱜᱩᱞᱟᱨᱤᱴᱤ ᱴᱟᱭᱤᱢ ᱢᱮᱱᱴᱮᱱ ᱵᱟᱭ ᱫᱟᱲᱮᱭᱟᱜ ᱜᱮᱭᱟ, ᱩᱱᱤ ᱫᱚ ᱪᱮᱫ ᱵᱷᱤᱰᱤᱭᱳ ᱛᱮᱭᱟᱨᱟ? ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱟᱯᱮ ᱨᱮᱜᱩᱞᱟᱨ ᱴᱟᱭᱤᱢ ᱢᱮᱱᱴᱮᱱ, ᱪᱮᱫᱟᱜ ᱥᱮ ᱟᱯᱮᱨᱮᱱ ᱥᱟᱵᱥᱠᱨᱟᱭᱵᱟᱨ ᱠᱚ, ᱟᱯᱮᱨᱮᱱ ᱵᱷᱤᱭᱩᱣᱟᱨᱥ ᱠᱚ ᱦᱚᱸ ᱵᱩᱡᱽ ᱫᱟᱲᱮᱭᱟᱜᱼᱟ ᱠᱚ ᱡᱮ ᱩᱱᱤ ᱨᱮᱜᱩᱞᱟᱨᱤᱴᱤ ᱴᱟᱭᱤᱢ ᱢᱮᱱᱴᱮᱱ ᱜᱮᱭᱟ, ᱨᱮᱜᱩᱞᱟᱨᱤᱴᱤ ᱵᱷᱤᱰᱤᱭᱳ ᱟᱯᱞᱳᱰ ᱜᱮᱭᱟᱭ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱟᱯᱮ ᱢᱤᱫᱴᱮᱱ ᱠᱟᱛᱷᱟ ᱜᱮ ᱤᱧ ᱵᱟᱨ ᱵᱟᱨ ᱟᱯᱮ ᱢᱤᱫᱴᱮᱱ ᱠᱟᱛᱷᱟ ᱜᱮ ᱥᱟᱡᱮᱥᱴ ᱮᱫ ᱯᱮᱭᱟ ᱡᱮ ᱟᱯᱮ ᱨᱮᱜᱩᱞᱟᱨ ᱴᱟᱭᱤᱢ ᱢᱮᱱᱴᱮᱱ ᱯᱮ, ᱟᱯᱮ ᱴᱟᱭᱤᱢ ᱵᱷᱤᱰᱤᱭᱳ ᱡᱚᱠᱷᱚᱱ ᱛᱮᱭᱟᱨ ᱟᱯᱮ ᱥᱮ, ᱵᱷᱤᱰᱤᱭᱳ ᱛᱮᱭᱟᱨ ᱟᱯᱮ ᱥᱮ, ᱢᱤᱫᱴᱤᱡ 1 ᱜᱷᱚᱱᱴᱟ ᱠᱤ 2 ᱜᱷᱚᱱᱴᱟ ᱴᱟᱭᱤᱢ ᱮᱢ ᱯᱮ, ᱢᱤᱫᱴᱤᱡ ᱵᱷᱤᱰᱤᱭᱳ ᱛᱮᱭᱟᱨ ᱟᱯᱮ, ᱞᱟᱹᱭ ᱟᱯᱮ, ᱠᱟᱴ ᱠᱟᱴᱩ ᱢᱮᱱᱟᱜᱼᱟ, ᱛᱟᱨᱯᱚᱨᱮ ᱟᱯᱮ ᱚᱱᱟ ᱵᱷᱤᱰᱤᱭᱳ ᱮᱰᱤᱴᱤᱝ ᱟᱯᱮ, ᱮᱰᱤᱴᱤᱝ ᱠᱟᱛᱮ ᱢᱚᱡᱽ ᱛᱮ ᱛᱟᱨᱯᱚᱨᱮ ᱛᱚ ᱟᱯᱞᱳᱰ ᱟᱯᱮ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱵᱷᱤᱰᱤᱭᱳ ᱛᱮᱭᱟᱨ ᱞᱟᱹᱜᱤᱫ ᱢᱤᱫᱴᱤᱡ ᱴᱟᱭᱤᱢ ᱩᱰᱩᱠ ᱟᱯᱮ, ᱚᱱᱟ ᱫᱚ ᱟᱯᱮᱭᱟᱜ ᱪᱮᱛᱟᱱ ᱨᱮᱜᱮ ᱰᱤᱯᱮᱱᱰ ᱠᱟᱱᱟ᱾ ᱟᱢ ᱡᱩᱫᱤ ᱤᱭᱩᱴᱩᱵᱽ ᱨᱮ ᱠᱟᱹᱢᱤ ᱠᱟᱱᱟᱢ ᱥᱮ ᱤᱭᱩᱴᱩᱵᱽ ᱨᱮ ᱥᱟᱠᱥᱮᱥ ᱥᱟᱱᱟᱭᱮᱫ ᱢᱮᱭᱟ ᱥᱮ, ᱛᱟᱢ ᱨᱮᱜᱩᱞᱟᱨ ᱴᱟᱭᱤᱢ ᱢᱮᱱᱴᱮᱱ ᱟᱨ ᱤᱧ ᱡᱟᱦᱟᱸ ᱠᱟᱛᱷᱟ ᱠᱚᱧ ᱥᱮᱭᱟᱨᱟ ᱥᱮ ᱚᱱᱟ ᱠᱟᱛᱷᱟ ᱠᱚ ᱟᱢ ᱡᱩᱫᱤ ᱟᱸᱡᱚᱢᱟᱢ ᱥᱮ, ᱟᱢ ᱤᱭᱩᱴᱩᱵᱽ ᱨᱮ 100% ᱜᱮᱨᱮᱱᱴᱤ ᱮᱢᱟᱢ ᱠᱟᱱᱟ ᱞᱟᱝ, ᱤᱭᱩᱴᱩᱵᱽ ᱨᱮ ᱟᱢ ᱥᱟᱠᱥᱮᱥ ᱮᱢ ᱧᱟᱢᱟ᱾ ᱡᱟᱦᱟᱸᱭ ᱡᱩᱫᱤ ᱵᱟᱭ ᱧᱟᱢᱟ ᱥᱮ ᱤᱧᱟᱹᱜ ᱵᱷᱤᱰᱤᱭᱳ ᱧᱮᱞ ᱠᱟᱛᱮ ᱡᱩᱫᱤ ᱰᱤᱢᱳᱴᱤᱵᱷᱮᱴ ᱥᱮ, ᱩᱱᱤ ᱠᱤᱱ ᱞᱟᱹᱭᱟ, ᱛᱟᱦᱚᱞᱮ ᱟᱢ ᱥᱮ ᱤᱧᱟᱹᱜ ᱵᱷᱤᱰᱤᱭᱳ ᱧᱮᱞ ᱢᱮ, ᱤᱧᱟᱹᱜ ᱵᱷᱤᱰᱤᱭᱳ ᱧᱮᱞ ᱠᱟᱛᱮ ᱟᱢ ᱥᱮ ᱚᱵᱚᱥᱥᱳᱭ ᱤᱭᱩᱴᱩᱵᱽ ᱨᱮ ᱢᱳᱴᱤᱵᱷᱮᱥᱚᱱ ᱮᱢ ᱧᱟᱢᱟ᱾ ᱢᱳᱴᱤᱵᱷᱮᱥᱚᱱ ᱡᱟᱦᱟᱸ ᱠᱷᱚᱱᱟᱜ ᱜᱮ ᱧᱟᱢᱮᱫ ᱯᱮ, ᱧᱟᱢ ᱯᱮ᱾ ᱛᱚᱵᱮ ᱤᱧ ᱦᱚᱸ ᱵᱷᱤᱰᱤᱭᱳ ᱨᱮ ᱢᱳᱴᱤᱵᱷᱮᱥᱚᱱ ᱮᱢᱟᱭ ᱯᱮ, ᱤᱧᱟᱹᱜ ᱵᱷᱤᱰᱤᱭᱳ ᱠᱷᱚᱱᱟᱜ ᱡᱩᱫᱤ ᱢᱳᱴᱤᱵᱷᱮᱥᱚᱱ ᱮᱢᱟ ᱯᱮ ᱟᱨ ᱤᱧᱟᱹᱜ ᱵᱷᱤᱰᱤᱭᱳ ᱠᱷᱚᱱᱟᱜ ᱡᱩᱫᱤ ᱡᱟᱦᱟᱱᱟᱜ ᱡᱩᱫᱤ ᱵᱟᱲᱟᱭ ᱡᱚᱝ ᱥᱮ ᱡᱟᱦᱟᱸ ᱠᱟᱛᱷᱟ ᱠᱚ ᱵᱟᱲᱟᱭᱟᱯᱮ, ᱛᱚ ᱤᱧᱟᱹᱜ ᱵᱷᱤᱰᱤᱭᱳ ᱧᱮᱞ ᱯᱮ᱾ ᱟᱯᱮ ᱤᱧᱟᱹᱜ ᱟᱭᱢᱟ ᱵᱷᱤᱰᱤᱭᱳ ᱢᱮᱱᱟᱜᱼᱟ, ᱤᱧᱟᱹᱜ ᱯᱞᱮ ᱞᱤᱥᱴ ᱢᱮᱱᱟᱜᱼᱟ, ᱤᱧᱟᱹᱜ ᱪᱮᱱᱮᱞ ᱨᱮ ᱦᱮᱡ ᱫᱟᱲᱮᱭᱟᱜᱼᱟ ᱯᱮ, ᱦᱮᱡ ᱠᱟᱛᱮ ᱤᱧᱟᱹᱜ ᱟᱭᱢᱟ ᱵᱷᱤᱰᱤᱭᱳ ᱢᱮᱱᱟᱜᱼᱟ, ᱟᱯᱮ ᱱᱚᱰᱮ ᱧᱮᱞ ᱫᱟᱲᱮᱭᱟᱜᱼᱟ ᱯᱮ, ᱧᱮᱞ ᱠᱟᱛᱮ ᱤᱧᱟᱹᱜ ᱵᱷᱤᱰᱤᱭᱳ ᱠᱷᱚᱱᱟᱜ ᱟᱯᱮ ᱱᱚᱞᱮᱡᱽ ᱦᱟᱛᱟᱣ ᱫᱟᱲᱮᱭᱟᱜᱼᱟ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱟᱨ ᱛᱮᱦᱮᱧᱟᱜ ᱵᱷᱤᱰᱤᱭᱳ ᱫᱚ ᱤᱱᱟᱹᱜ ᱜᱮ ᱠᱟᱛᱷᱟ ᱢᱮᱱᱟᱜ ᱛᱟᱦᱮᱸ ᱠᱟᱱ ᱛᱟᱦᱮᱱᱟ ᱡᱮ ᱨᱮᱜᱩᱞᱟᱨᱤᱴᱤ ᱴᱟᱭᱤᱢ ᱢᱮᱱᱴᱮᱱ ᱯᱮ᱾ ᱨᱮᱜᱩᱞᱟᱨᱤᱴᱤ ᱴᱟᱭᱤᱢ ᱢᱮᱱᱴᱮᱱ ᱞᱮᱠᱷᱟᱱ ᱜᱮ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱟᱨ ᱨᱮᱜᱩᱞᱟᱨ ᱵᱷᱤᱰᱤᱭᱳ ᱟᱯᱞᱳᱰ ᱞᱮᱠᱷᱟᱱ ᱜᱮ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱚᱱᱟ ᱫᱚ 100% ᱜᱮᱨᱮᱱᱴᱤ ᱠᱟᱱᱟ᱾ ᱤᱧ ᱦᱚᱸᱧ ᱜᱮᱨᱮᱱᱴᱤ ᱮᱢᱟᱜ ᱯᱮᱭᱟ, ᱱᱚᱣᱟ ᱫᱚ ᱥᱟᱹᱨᱤ ᱠᱟᱛᱷᱟ ᱠᱟᱱᱟ, 100% ᱥᱤᱭᱳᱨ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹᱜ ᱜᱮ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱡᱩᱫᱤ ᱱᱤᱛᱚᱜ ᱫᱷᱟᱹᱵᱤᱡ ᱡᱟᱦᱟᱸᱭ ᱜᱮ ᱧᱮᱞ ᱠᱟᱫᱟ ᱯᱮ ᱥᱮ ᱛᱮᱦᱮᱧᱟᱜ ᱵᱷᱤᱰᱤᱭᱳ ᱠᱷᱚᱱ ᱡᱩᱫᱤ ᱡᱟᱦᱟᱸ ᱜᱮ ᱱᱚᱞᱮᱡᱽ ᱥᱮ ᱡᱟᱦᱟᱸ ᱜᱮ ᱧᱟᱢ ᱠᱟᱫᱟ ᱯᱮ ᱥᱮ, ᱛᱟᱦᱚᱞᱮ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾